ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱟᱹᱰᱤ ᱢᱟᱨᱟᱝ ᱜᱷᱚᱴᱚᱱᱟ ᱟᱹᱜᱩ ᱠᱟᱛᱮ ᱤᱧ ᱥᱮᱴᱮᱨ ᱟᱠᱟᱱᱟ᱾ ᱚᱱᱟ ᱜᱷᱚᱴᱚᱱᱟ ᱟᱯᱮ ᱠᱚ ᱥᱟᱢᱟᱝ ᱨᱤᱧ ᱞᱟᱹᱭ ᱥᱚᱫᱚᱨᱟ, ᱟᱨ ᱡᱟᱦᱟᱸ ᱞᱮᱠᱟ ᱴᱟᱭᱴᱮᱞ ᱤᱧ ᱮᱢ ᱠᱟᱣᱜᱼᱟ, ᱡᱟᱹᱥᱛᱤ ᱴᱮᱱᱥᱚᱱ ᱫᱚ ᱵᱟᱭ ᱵᱷᱟᱹᱜᱤᱭᱟᱭ᱾ ᱪᱮᱫᱟᱜ ᱥᱮ ᱡᱟᱹᱥᱛᱤ ᱡᱩᱫᱤᱢ ᱴᱮᱱᱥᱚᱱᱚᱜᱼᱟ, ᱟᱹᱰᱤ ᱜᱟᱱ ᱮᱴᱠᱮᱴᱚᱬᱮ ᱦᱩᱭᱩᱜᱼᱟ ᱟᱵᱚᱣᱟᱜ ᱡᱤᱵᱚᱱ ᱨᱮ᱾ ᱪᱤᱠᱟᱹᱛᱮ ᱮᱴᱠᱮᱴᱚᱬᱮ ᱦᱩᱭ ᱟᱠᱟᱱᱟ, ᱚᱠᱚᱭ ᱥᱟᱞᱟᱜ ᱦᱩᱭ ᱟᱠᱟᱱᱟ, ᱪᱮᱫ ᱜᱷᱚᱴᱚᱱᱟ ᱟᱹᱜᱩ ᱠᱟᱛᱮ ᱤᱧ ᱥᱮᱴᱮᱨ ᱟᱠᱟᱱᱟ, ᱚᱱᱟ ᱥᱟᱱᱟᱢ ᱞᱮᱠᱟᱱᱟᱜ ᱵᱚᱱ ᱵᱟᱲᱟᱭ ᱫᱟᱲᱮᱭᱟᱜᱼᱟ᱾ ᱱᱚᱣᱟ ᱵᱷᱤᱰᱤᱭᱳ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱠᱟᱛᱷᱟ ᱫᱚᱧ ᱞᱟᱹᱭ ᱞᱟᱹᱜᱤᱫᱼᱟ, ᱛᱮᱦᱮᱧᱟᱜ ᱜᱷᱚᱴᱚᱱᱟ ᱫᱚ ᱩᱲᱤᱥᱥᱟ ᱯᱚᱱᱚᱛ ᱨᱮᱱᱟᱜ ᱜᱷᱚᱴᱚᱱᱟ᱾ ᱩᱲᱤᱥᱥᱟ ᱫᱤᱥᱚᱢ ᱨᱮ ᱢᱤᱫ ᱧᱩᱛᱩᱢᱟᱱ ᱤᱭᱩᱴᱩᱵᱟᱨ, ᱩᱱᱤᱭᱟᱜ ᱤᱭᱩᱴᱩᱵᱽ ᱨᱮᱱᱟᱜ ᱢᱮᱱᱫᱚ ᱪᱮᱱᱮᱞ ᱧᱩᱛᱩᱢ ᱫᱚ ᱦᱩᱭᱩᱜ ᱠᱟᱱ ᱛᱟᱭᱟ ᱟᱱᱴᱮᱞᱮᱱᱴᱮᱰ ᱜᱟᱭᱥ᱾ ᱩᱱᱤ ᱫᱚ ᱢᱤᱫ ᱨᱳᱥᱴᱤᱝ ᱵᱷᱤᱰᱤᱭᱳᱭ ᱵᱮᱱᱟᱣ ᱛᱟᱦᱮᱸᱜ ᱟᱭ᱾ ᱨᱳᱥᱴᱤᱝ ᱵᱷᱤᱰᱤᱭᱳ ᱢᱤᱫ ᱨᱚᱠᱚᱢᱟᱜ ᱮ ᱵᱮᱱᱟᱣ ᱛᱟᱦᱮᱸᱜ ᱟᱭ, ᱛᱚ ᱩᱲᱤᱭᱟ ᱞᱮᱝᱜᱩᱭᱮᱡᱽ ᱛᱮ ᱵᱮᱱᱟᱣ ᱛᱟᱦᱮᱸᱜ ᱟᱭ᱾ ᱩᱱᱤ ᱨᱮᱱ ᱥᱟᱵᱥᱠᱨᱟᱭᱵᱟᱨ ᱟᱹᱰᱤ ᱵᱷᱟᱹᱜᱤ ᱥᱟᱵᱥᱠᱨᱟᱭᱵᱟᱨ ᱠᱚ ᱛᱟᱦᱮᱸ ᱠᱟᱱᱟ, 6 ᱞᱟᱠᱷ ᱯᱞᱟᱥ ᱨᱮ, ᱢᱮᱱᱫᱚ 6 ᱞᱟᱠᱷ, 7 ᱞᱟᱠᱷ ᱵᱷᱤᱛᱤᱨ ᱨᱮ, 6.5 ᱞᱟᱠᱷ ᱮᱱᱮ ᱤᱱᱠᱟᱹ ᱠᱚ ᱛᱟᱦᱮᱸ ᱠᱟᱱᱟ᱾ ᱟᱨ ᱩᱱᱤ ᱢᱚᱱᱛᱷᱞᱤ ᱤᱱᱠᱚᱢ, ᱤᱧ ᱢᱟ ᱟᱡᱟᱜ ᱵᱷᱤᱭᱩᱡᱽ ᱠᱚ ᱧᱮᱞ ᱛᱮᱜᱮᱧ ᱵᱷᱟᱹᱵᱤᱭ ᱛᱟᱦᱮᱸᱜᱼᱟ ᱱᱤᱦᱟᱹᱛᱤ 1 ᱞᱟᱠᱷ ᱯᱞᱟᱥ ᱨᱮᱫᱚᱭ ᱧᱟᱢᱮᱫ ᱛᱟᱦᱮᱸᱫ ᱜᱮᱭᱟᱭ᱾ ᱪᱮᱫᱟᱜ ᱥᱮ ᱟᱡ ᱢᱤᱫᱴᱟᱝ ᱵᱷᱤᱰᱤᱭᱳ ᱟᱲᱟᱜ ᱞᱮᱠᱷᱟᱱ ᱜᱮ ᱚᱱᱟ ᱫᱚ ᱢᱤᱫ ᱫᱤᱱ ᱵᱟᱨᱥᱤᱧ ᱵᱷᱤᱛᱤᱨ ᱨᱮᱜᱮ 5 ᱞᱟᱠᱷ, 6 ᱞᱟᱠᱷ ᱚᱱᱮ ᱚᱱᱠᱟᱭ ᱥᱮᱴᱮᱨ ᱛᱟᱦᱮᱸᱜᱼᱟ, ᱢᱤᱞᱤᱭᱚᱱ ᱦᱚᱸ ᱥᱮᱴᱮᱨ ᱛᱟᱦᱮᱸᱜᱼᱟ᱾ ᱛᱚ ᱚᱱᱠᱟᱱᱤᱡ ᱤᱭᱩᱴᱩᱵᱟᱨ ᱠᱟᱱᱟᱭ, ᱩᱱᱟᱹᱜ ᱵᱷᱟᱹᱜᱤ ᱯᱩᱭᱥᱟᱹᱭ ᱤᱱᱠᱚᱢᱮᱫ ᱛᱟᱦᱮᱸᱜ ᱟᱭ, ᱢᱮᱱᱠᱷᱟᱱ ᱱᱚᱜᱼᱚᱭ ᱱᱚᱣᱟ ᱫᱩᱞᱟᱹᱲ ᱡᱟᱞᱟ, ᱱᱚᱜᱼᱚᱭ ᱯᱟᱨᱟ ᱡᱷᱚᱛᱚ ᱦᱚᱲ ᱜᱮᱵᱚᱱ ᱵᱟᱲᱟᱭᱟ, ᱫᱩᱞᱟᱹᱲ ᱡᱟᱞᱟ ᱠᱟᱹᱴᱤᱡ ᱢᱩᱥᱠᱤᱞ ᱵᱮᱯᱟᱨ ᱠᱟᱱᱟ᱾ ᱠᱩᱲᱤ ᱪᱚᱠᱠᱚᱨ ᱟᱨ ᱵᱟᱝ ᱫᱩᱞᱟᱹᱲ ᱵᱷᱤᱛᱤᱨ ᱨᱮ ᱚᱠᱚᱭ ᱵᱚᱱ ᱵᱚᱞᱚ ᱟᱠᱟᱱᱟ, ᱛᱚᱵᱮ ᱫᱚ ᱱᱟᱥᱮᱱᱟᱜ ᱦᱚᱨ ᱫᱚᱵᱚᱱ ᱟᱫ ᱧᱚᱜᱚᱜ ᱜᱮᱭᱟ᱾ ᱠᱟᱹᱴᱤᱡ ᱡᱩᱫᱤ ᱥᱤᱫᱷᱟᱹ ᱛᱮᱵᱚᱱ ᱥᱮᱱᱚᱜ ᱠᱟᱱᱟ, ᱠᱟᱹᱴᱤᱡ ᱛᱟᱞᱟᱝ ᱵᱚᱱ ᱟᱹᱪᱩᱨᱚᱜ ᱜᱮᱭᱟ, ᱟᱨ ᱵᱟᱠᱷᱟᱡ ᱡᱩᱫᱤ ᱱᱟᱣᱟ ᱟᱹᱪᱩᱨ ᱦᱚᱨ ᱛᱮᱵᱚᱱ ᱥᱮᱱᱚᱜ ᱠᱟᱱᱟ, ᱛᱚᱵᱮ ᱫᱚ ᱱᱟᱛᱮ ᱥᱤᱫᱷᱟᱹ ᱦᱚᱨ ᱛᱮᱵᱚᱱ ᱥᱮᱱᱚᱜᱼᱟ᱾ ᱦᱟᱱᱛᱮ ᱱᱟᱛᱮ ᱧᱚᱜᱚᱜ ᱜᱮᱭᱟᱵᱚᱱ ᱦᱚᱨ ᱰᱟᱦᱟᱨ ᱨᱮ, ᱱᱚᱣᱟ ᱫᱩᱞᱟᱹᱲ ᱵᱮᱯᱟᱨ ᱨᱮᱫᱚ᱾ ᱛᱚ ᱩᱱᱤ ᱥᱟᱞᱟᱜ ᱦᱚᱸ ᱚᱱᱠᱟ ᱜᱮ ᱦᱩᱭ ᱟᱠᱟᱱᱟ᱾ ᱡᱟᱦᱳᱠ, ᱟᱡ ᱵᱤᱥᱚᱭ ᱛᱮ ᱪᱮᱫ ᱤᱧ ᱞᱟᱹᱭᱟ, ᱟᱹᱰᱤ ᱵᱷᱟᱹᱜᱤ ᱤᱭᱩᱴᱩᱵᱟᱨ, ᱟᱹᱰᱤ ᱵᱷᱟᱹᱜᱤ ᱠᱚ ᱨᱮᱥᱯᱚᱱᱥ ᱮ ᱠᱟᱱ ᱛᱟᱦᱮᱸᱜᱼᱟ, ᱟᱹᱰᱤ ᱵᱷᱟᱹᱜᱤ ᱯᱩᱭᱥᱟᱹᱭ ᱤᱱᱠᱚᱢᱮᱫ ᱛᱟᱦᱮᱸᱜᱼᱟ, ᱢᱮᱱᱠᱷᱟᱱ ᱴᱮᱱᱥᱚᱱ ᱪᱤᱠᱟᱹᱛᱮ ᱵᱟᱹᱲᱤᱡ ᱰᱟᱦᱟᱨ ᱛᱮ ᱤᱫᱤ ᱠᱮᱫᱮᱭᱟᱭ, ᱚᱱᱟ ᱠᱟᱛᱷᱟᱧ ᱞᱟᱹᱭ ᱥᱚᱫᱚᱨ ᱞᱟᱹᱜᱤᱫᱼᱟ᱾ ᱛᱚ ᱠᱟᱛᱷᱟ ᱫᱚ ᱱᱚᱝᱠᱟ ᱠᱟᱱᱟ, ᱢᱤᱫᱴᱟᱝ ᱫᱩᱞᱟᱹᱲ ᱵᱮᱯᱟᱨ ᱤᱫᱤ ᱠᱟᱛᱮᱫ ᱥᱮ ᱪᱮᱫ ᱵᱮᱯᱟᱨ ᱤᱫᱤ ᱠᱟᱛᱮᱫ, ᱡᱟᱦᱳᱠ, ᱟᱨ ᱢᱤᱫᱴᱟᱝ ᱯᱟᱵᱽᱞᱤᱠ ᱥᱟᱞᱟᱜ ᱩᱱᱤ ᱫᱚᱭ ᱠᱷᱟᱹᱯᱟᱹᱨᱤᱭᱮᱱᱟᱭ᱾ ᱢᱤᱫᱴᱟᱝ ᱯᱟᱵᱽᱞᱤᱠ, ᱩᱱᱤ ᱫᱚ ᱢᱤᱫᱴᱟᱝ ᱥᱟᱵᱥᱠᱨᱟᱭᱵᱟᱨ ᱮ ᱦᱩᱭ ᱫᱟᱲᱮᱭᱟᱜᱼᱟ, ᱟᱨ ᱵᱟᱝ ᱱᱚᱝᱠᱟ ᱟᱹᱛᱷᱟᱹᱲᱤ ᱠᱚᱢᱮᱱᱴ ᱵᱟᱞᱟᱭ ᱦᱩᱭ ᱫᱟᱲᱮᱭᱟᱜᱼᱟ, ᱡᱟᱦᱟᱸᱭ ᱦᱮᱴᱟᱨᱥ ᱠᱚᱠᱚ ᱦᱩᱭ ᱠᱚᱜᱼᱟ, ᱚᱱᱠᱟᱱᱤᱡ ᱜᱤᱫᱽᱨᱟᱹ ᱦᱚᱸᱭ ᱦᱩᱭ ᱠᱚᱜᱼᱟᱭ᱾ ᱛᱚ ᱩᱱᱤ ᱦᱟᱸᱜ ᱮ ᱠᱚᱢᱮᱱᱴ ᱠᱟᱜᱼᱟᱭ ᱤᱱᱥᱴᱟᱜᱨᱟᱢ ᱨᱮ, ᱩᱱᱠᱤᱱ ᱠᱚᱢᱮᱱᱴ ᱛᱮᱠᱤᱱ ᱨᱚᱯᱚᱲ ᱟᱠᱟᱱᱟ, ᱮᱢᱟᱱ ᱛᱮᱢᱟᱱ ᱠᱟᱛᱷᱟ᱾ ᱟᱫᱚ ᱠᱚ ᱞᱟᱹᱭᱮᱫᱼᱟ ᱠᱩᱲᱤ ᱤᱫᱤ ᱠᱟᱛᱮᱫ ᱜᱷᱚᱴᱚᱱᱟ ᱜᱷᱚᱴᱟᱣ ᱟᱠᱟᱱᱟ᱾ ᱟᱫᱚ ᱦᱟᱸᱜ ᱩᱱᱤ ᱨᱳᱥᱴᱤᱝ ᱵᱷᱤᱰᱤᱭᱳ ᱤᱫᱤ ᱠᱟᱛᱮᱫ ᱮ ᱢᱮᱱ ᱠᱟᱣᱫᱮᱭᱟᱭ ᱥᱮ ᱮᱢᱟᱱ ᱛᱮᱢᱟᱱ ᱠᱟᱛᱷᱟᱭ ᱢᱮᱱ ᱠᱟᱣᱫᱮᱭᱟ, ᱡᱟᱦᱟᱱᱟᱜ ᱜᱮ ᱦᱟᱸᱜ ᱡᱟᱭᱦᱳᱠ ᱵᱟᱹᱲᱛᱤ ᱠᱟᱛᱷᱟᱭ ᱢᱮᱱ ᱵᱟᱹᱲᱛᱤ ᱠᱟᱜᱼᱟᱭ ᱩᱱᱤ ᱦᱟᱸᱜ ᱡᱟᱦᱟᱸᱭ ᱦᱮᱴᱟᱨᱥ, ᱩᱱᱤ ᱡᱚᱠᱷᱚᱱᱮ ᱢᱮᱱ ᱵᱟᱹᱲᱛᱤ ᱠᱟᱜᱼᱟᱭ, ᱱᱩᱭ ᱚᱱᱟ ᱠᱟᱛᱷᱟ ᱵᱟᱭ ᱥᱟᱦᱟᱣ ᱫᱟᱲᱮ ᱠᱟᱣᱟᱭ᱾ ᱡᱚᱠᱷᱚᱱ ᱱᱩᱭ ᱟᱱᱴᱮᱞᱮᱱᱴᱮᱰ ᱜᱟᱭ ᱡᱟᱦᱟᱸᱭ 6 ᱞᱟᱠᱷ ᱯᱞᱟᱥ ᱨᱮ ᱛᱟᱭ ᱥᱟᱵᱥᱠᱨᱟᱭᱵᱟᱨ, ᱩᱱᱤ ᱡᱚᱠᱷᱚᱱ ᱱᱚᱣᱟ ᱠᱟᱛᱷᱟ ᱵᱟᱭ ᱥᱟᱦᱟᱣ ᱠᱟᱜᱼᱟᱭ, ᱩᱱᱠᱩ ᱠᱚᱢᱯᱨᱳᱢᱟᱭᱤᱡᱽ ᱵᱟᱠᱷᱨᱟ ᱢᱤᱫᱴᱟᱝ ᱡᱟᱭᱜᱟ ᱛᱮᱠᱚ ᱦᱚᱦᱚᱣᱟᱫᱮᱭᱟ᱾ ᱦᱟᱹᱱᱤ ᱦᱮᱴᱟᱨᱥ, ᱩᱱᱤ ᱦᱚᱸᱭ ᱥᱮᱴᱮᱨᱮᱱᱟ᱾ ᱱᱩᱭ ᱫᱚ, ᱱᱩᱭ ᱡᱚ ᱟᱱᱴᱮᱞᱮᱱᱴᱮᱰ ᱜᱟᱭ ᱡᱟᱦᱟᱸᱭ ᱤᱭᱩᱴᱩᱵᱟᱨ ᱢᱮᱱᱟᱭ, ᱩᱱᱤ ᱫᱚ ᱪᱮᱫ ᱮ ᱪᱤᱠᱟᱹ ᱠᱟᱜᱼᱟᱭ? ᱟᱡᱟᱜ ᱵᱟᱱᱫᱩᱠ ᱥᱮ ᱦᱚᱲᱟᱜ ᱵᱟᱱᱫᱩᱠ ᱵᱷᱟᱲᱟ ᱛᱮ ᱟᱹᱜᱩ ᱞᱮᱫᱼᱟᱭ, ᱡᱮᱦᱳᱠ ᱟᱡ ᱴᱷᱮᱡ ᱫᱚ ᱯᱤᱥᱛᱚᱞ ᱢᱤᱫᱴᱟᱝ ᱛᱟᱦᱮᱸ ᱠᱟᱱᱟ᱾ ᱡᱮᱦᱮᱛᱩ ᱢᱤᱫᱴᱟᱝ ᱱᱚᱣᱟ ᱦᱚᱸᱵᱚᱱ ᱞᱟᱹᱭ ᱫᱟᱲᱮᱭᱟᱜᱼᱟ, ᱴᱟᱠᱟ ᱯᱩᱭᱥᱟᱹ ᱡᱚᱠᱷᱚᱱ ᱢᱟᱹᱱᱢᱤ ᱴᱷᱮᱡ ᱵᱟᱹᱲᱛᱤᱜᱼᱟ, ᱟᱫᱚ ᱮᱢᱟᱱ ᱛᱮᱢᱟᱱ ᱡᱤᱱᱤᱥ ᱠᱚᱵᱚᱱ ᱦᱟᱛᱟᱣᱟ, ᱱᱚᱜᱼᱚ ᱱᱚᱝᱠᱟ ᱡᱟᱦᱟᱸ ᱞᱮᱠᱟ ᱠᱤ ᱯᱤᱥᱛᱚᱞ ᱠᱚᱵᱚᱱ ᱫᱚᱦᱚ ᱠᱟᱜᱼᱟ ᱥᱤᱠᱩᱨᱤᱴᱤ ᱵᱟᱠᱷᱨᱟ, ᱡᱟᱦᱟᱸᱭ ᱡᱩᱫᱤ ᱤᱧ ᱪᱮᱛᱟᱱ ᱨᱮ ᱡᱟᱦᱟᱸ ᱛᱤᱥ ᱮᱴᱠᱮᱴᱚᱬᱮ ᱦᱩᱭᱩᱜᱼᱟ, ᱩᱱᱤ ᱫᱚᱧ ᱯᱷᱟᱭᱨᱤᱝᱟ᱾ ᱚᱱᱠᱟᱜᱮ ᱩᱱᱤ ᱦᱟᱸᱜ ᱪᱮᱫ ᱠᱷᱟᱹᱛᱤᱨᱮ ᱫᱚᱦᱚ ᱠᱟᱜᱼᱟᱭ, ᱚᱠᱟ ᱠᱷᱚᱱᱮ ᱟᱹᱜᱩ ᱠᱟᱜᱼᱟᱭ, ᱟᱡ ᱜᱮ ᱵᱟᱲᱟᱭᱟ᱾ ᱛᱚ ᱢᱤᱫᱴᱟᱝ ᱯᱤᱥᱛᱚᱞ, ᱚᱨᱤᱡᱤᱱᱟᱞ ᱯᱤᱥᱛᱚᱞ ᱟᱡ ᱴᱷᱮᱡ ᱛᱟᱦᱮᱸ ᱠᱟᱱᱟ, ᱚᱱᱟ ᱥᱟᱞᱟᱜ ᱛᱮ ᱵᱟᱨ ᱯᱮ ᱦᱚᱲ ᱟᱡ ᱥᱟᱞᱟᱜ ᱛᱮ ᱤᱫᱤ ᱛᱟᱨᱟ ᱞᱮᱫ ᱠᱚᱣᱟᱭ᱾ ᱩᱱᱠᱩ ᱫᱚ ᱠᱚᱢᱯᱨᱳᱢᱟᱭᱤᱡᱽ ᱵᱟᱠᱷᱨᱟ ᱠᱚ ᱪᱟᱞᱟᱣ ᱞᱮᱱᱟ᱾ ᱩᱱᱠᱩ ᱫᱚ ᱢᱟᱲᱟᱝ ᱨᱮᱜᱮ ᱠᱚ ᱯᱷᱟᱭᱱᱟᱞ ᱠᱟᱜᱼᱟ ᱡᱮ ᱠᱚᱢᱯᱨᱳᱢᱟᱭᱤᱡᱽ ᱟᱵᱚᱱ, ᱡᱩᱫᱤ ᱦᱟᱸᱜ ᱵᱟᱭ ᱵᱩᱡᱷᱟᱹᱜᱼᱟᱭ ᱛᱚᱵᱮ ᱫᱚᱵᱚᱱ ᱜᱚᱡᱮᱭᱟ᱾ ᱡᱩᱫᱤ ᱚᱱᱟ ᱵᱟᱝ ᱠᱚ ᱵᱷᱟᱹᱵᱤ ᱠᱮᱭᱟ ᱩᱱᱠᱩ ᱤᱭᱩᱴᱩᱵᱟᱨ ᱯᱟᱥᱴᱟ ᱨᱮᱱ, ᱛᱚᱵᱮ ᱫᱚ ᱯᱤᱥᱛᱚᱞ ᱫᱚ ᱵᱟᱠᱚ ᱤᱫᱤ ᱠᱮᱭᱟ᱾ ᱠᱚᱢᱯᱨᱳᱢᱟᱭᱤᱡᱽ ᱢᱟ ᱱᱚᱝᱠᱟ ᱜᱮᱢ ᱠᱚᱢᱯᱨᱳᱢᱟᱭᱤᱡᱟ ᱮᱠᱷᱮᱱ ᱛᱤ ᱛᱮᱜᱮ, ᱵᱩᱡᱷᱟᱹᱣᱮᱱ ᱵᱟᱭ ᱵᱩᱡᱷᱟᱹᱣᱮᱱ, ᱵᱟᱠᱷᱟᱡ ᱡᱟᱹᱥᱛᱤ ᱨᱮ ᱛᱟᱯᱟᱢ ᱧᱚᱜᱚᱜ ᱟᱢ᱾ ᱢᱮᱱᱠᱷᱟᱱ ᱚᱱᱟ ᱫᱚ ᱵᱟᱝ, ᱩᱱᱤ ᱫᱚ ᱯᱤᱥᱛᱚᱞ ᱤᱫᱤ ᱠᱟᱛᱮ ᱮ ᱪᱟᱞᱟᱣ ᱞᱮᱱᱟᱭ᱾ ᱡᱚᱠᱷᱚᱱ ᱦᱟᱸᱜ ᱠᱚ ᱠᱚᱢᱯᱨᱳᱢᱟᱭᱤᱡᱽ ᱠᱟᱜᱼᱟ, ᱚᱸᱰᱮ ᱦᱟᱸᱜ ᱠᱚ ᱠᱷᱟᱹᱯᱟᱹᱨᱤ ᱧᱚᱜ ᱟᱠᱟᱱᱟ, ᱯᱩᱨᱟᱹ ᱠᱚ ᱯᱷᱟᱭᱨᱤᱝ ᱠᱮᱫᱮᱭᱟ᱾ ᱱᱚᱜᱼᱚᱭ ᱱᱚᱛᱮ ᱨᱮ ᱵᱟᱡᱟᱣᱮᱱᱟᱭ ᱚᱠᱟ ᱴᱷᱮᱡ ᱪᱚᱝ, ᱵᱟᱭ ᱜᱚᱡ ᱞᱮᱱᱟᱭ, ᱯᱷᱟᱭᱨᱤᱝ ᱠᱮᱫᱮᱭᱟ ᱠᱚ᱾ ᱯᱷᱟᱭᱨᱤᱝ ᱠᱟᱛᱮᱫ ᱫᱟᱞ ᱦᱚᱸᱠᱚ ᱫᱟᱞ ᱵᱟᱲᱟ ᱠᱮᱫᱮᱭᱟ ᱩᱱᱤ ᱦᱮᱴᱟᱨᱥ᱾ ᱤᱱᱟᱹ ᱯᱚᱨᱮ ᱚᱸᱰᱮ ᱠᱷᱚᱡ ᱵᱟᱭᱤᱠ ᱛᱮᱠᱚ ᱯᱷᱮᱨᱟᱨ ᱮᱱᱟ᱾ ᱯᱷᱮᱨᱟᱨ ᱮᱱᱟ ᱠᱚ, ᱟᱫᱚ ᱯᱷᱟᱭᱨᱤᱝ ᱠᱮᱥ ᱢᱟᱱᱮ ᱫᱚ ᱦᱟᱸᱜ ᱠᱨᱟᱭᱤᱢ ᱠᱟᱜᱼᱟᱢ, ᱠᱨᱟᱭᱤᱢ ᱠᱟᱜᱼᱟᱢ ᱢᱟᱱᱮ ᱟᱢ ᱫᱚ ᱦᱟᱸᱜ ᱠᱚ ᱥᱟᱵ ᱢᱮᱭᱟ ᱱᱤᱦᱟᱹᱛᱤ ᱯᱩᱞᱤᱥ ᱫᱚ᱾ ᱟᱫᱚ ᱡᱟᱹᱦᱩ ᱯᱷᱮᱨᱟᱨ ᱮᱱᱟ ᱠᱚ ᱚᱸᱰᱮ ᱠᱷᱚᱡ, ᱡᱩᱫᱤ ᱟᱨᱦᱚᱸ ᱯᱩᱞᱤᱥ ᱴᱷᱮᱱ ᱯᱮ ᱪᱟᱞᱟᱣ ᱠᱚᱜᱼᱟ ᱢᱤᱫ ᱥᱮᱱ ᱛᱮ ᱜᱟᱱ ᱠᱚᱜᱼᱟ, ᱵᱟᱝᱟ ᱯᱷᱮᱨᱟᱨ ᱮᱱᱟ ᱠᱚ, ᱢᱟᱱᱮ ᱩᱠᱩ ᱠᱮᱫ ᱛᱟᱠᱚᱣᱟ ᱠᱚ ᱟᱠᱚᱣᱟᱜ ᱢᱟᱱᱮ ᱵᱷᱩᱞ᱾ ᱟᱠᱚ ᱠᱚ ᱯᱷᱮᱨᱟᱨ ᱮᱱ ᱯᱚᱨᱮ ᱵᱷᱩᱵᱽᱱᱮᱥᱚᱨ ᱠᱚᱨᱮ ᱠᱷᱚᱡ ᱠᱚ ᱥᱟᱵ ᱠᱮᱫ ᱠᱚᱣᱟ᱾ ᱩᱱᱠᱩ ᱫᱚ ᱵᱟᱞᱮᱥᱚᱨ ᱰᱤᱥᱴᱨᱤᱠ ᱨᱮᱱ ᱠᱟᱱᱟ ᱠᱚ, ᱡᱟᱦᱟᱸ ᱨᱮ ᱴᱨᱮᱱ ᱮᱠᱥᱤᱰᱮᱱᱴ ᱦᱩᱭ ᱞᱮᱱᱟ, ᱚᱸᱰᱮᱱ ᱠᱚ ᱠᱟᱱᱟ ᱠᱚ ᱩᱱᱠᱩ ᱜᱤᱫᱽᱨᱟᱹ ᱫᱚ᱾ ᱤᱱᱟᱹ ᱛᱟᱭᱚᱢ ᱡᱚᱠᱷᱚᱱ ᱛᱚᱨᱡᱚᱢᱟ ᱦᱩᱭᱱᱟ, ᱯᱨᱚᱠᱨᱤᱛᱚ ᱜᱷᱚᱴᱚᱱᱟ ᱵᱟᱰᱟᱭ ᱦᱩᱭᱱᱟ, ᱯᱤᱥᱛᱚᱞ ᱠᱚ ᱥᱤᱡᱽ ᱠᱮᱜᱼᱟ, ᱢᱚᱬᱮ ᱜᱚᱴᱟᱝ ᱢᱳᱵᱟᱭᱤᱞ ᱠᱚ ᱥᱤᱡᱽ ᱠᱮᱜᱼᱟ, ᱩᱱᱠᱩ ᱜᱟᱛᱮ ᱠᱚ ᱡᱷᱚᱛᱚ ᱠᱚ ᱟᱨᱮᱥᱴ ᱠᱮᱫ ᱠᱚᱣᱟ᱾ ᱛᱚ ᱱᱚᱸᱰᱮ ᱫᱚ ᱩᱱᱤ ᱫᱚ ᱠᱨᱤᱢᱤᱱᱟᱞ ᱛᱮ ᱪᱟᱞᱟᱣᱮᱱᱟ᱾ ᱛᱚ ᱩᱱ ᱡᱚᱠᱷᱟ ᱟᱹᱰᱤᱜᱟᱱ ᱦᱚᱲᱟᱜ ᱠᱚᱢᱯᱞᱮᱱ ᱦᱮᱡ ᱮᱱᱟ ᱡᱮ ᱱᱩᱭ ᱫᱚ ᱨᱳᱥᱴᱤᱝ ᱵᱷᱤᱰᱤᱭᱳᱭ ᱵᱮᱱᱟᱣᱮᱫ ᱛᱟᱦᱮᱸᱜ ᱟᱭ, ᱨᱳᱥᱴᱚᱨ ᱠᱟᱱᱟᱭ, ᱟᱹᱰᱤ ᱵᱟᱡᱮ ᱞᱮᱝᱜᱩᱭᱮᱡᱽ ᱮ ᱤᱭᱩᱡᱽ ᱮᱫ ᱛᱟᱦᱮᱸᱫ᱾ ᱤᱱᱟᱹ ᱢᱟᱲᱟᱝ ᱫᱚ ᱦᱟᱸᱜ ᱴᱷᱤᱠ ᱜᱮ ᱡᱷᱚᱛᱚ ᱦᱚᱲ ᱠᱚ ᱥᱟᱯᱳᱨᱴ ᱮ ᱠᱟᱱ ᱛᱟᱦᱮᱸᱫ, ᱢᱮᱱᱠᱷᱟᱱ ᱤᱱᱟᱹ ᱯᱚᱨᱮ ᱫᱚ ᱡᱚᱠᱷᱚᱱ ᱟᱡ ᱮ ᱠᱨᱟᱭᱤᱢ ᱠᱮᱜᱼᱟᱭ, ᱡᱷᱚᱛᱚ ᱦᱚᱲ ᱠᱚ ᱞᱟᱹᱭ ᱠᱮᱜᱼᱟ ᱱᱩᱭ ᱫᱚ ᱟᱹᱰᱤ ᱵᱟᱡᱮ ᱞᱮᱝᱜᱩᱭᱮᱡᱽ, ᱥᱳᱥᱟᱭᱴᱤ ᱵᱟᱠᱷᱨᱟ ᱟᱹᱰᱤ ᱠᱷᱟᱨᱟᱯ ᱢᱮᱥᱮᱡᱽ ᱮ ᱮᱢ ᱛᱟᱦᱮᱸᱜ ᱟᱭ, ᱚᱱᱟ ᱠᱷᱟᱹᱛᱤᱨ ᱢᱩᱪᱟᱹᱫ ᱨᱮ ᱩᱱᱠᱩ ᱯᱩᱞᱤᱥ ᱪᱮᱫ ᱠᱚ ᱟᱹᱰᱤᱜᱟᱱ IPC ᱫᱷᱟᱨᱟ ᱠᱚ ᱞᱟᱜᱟᱣ ᱟᱫᱮᱭᱟ᱾ ᱞᱟᱜᱟᱣ ᱯᱚᱨᱮ ᱱᱤᱛᱚᱜ ᱫᱚ ᱱᱩᱭ ᱫᱚ ᱞᱟᱥᱴ ᱨᱮ ᱡᱮᱞ ᱨᱮ ᱢᱮᱱᱟᱭ ᱠᱟᱫᱮᱭᱟ᱾ ᱱᱤᱛᱚᱜ ᱫᱚ ᱡᱮᱞ ᱨᱮ ᱢᱮᱱᱟᱭ ᱠᱟᱫᱮᱭᱟ᱾ ᱟᱨ ᱩᱱᱠᱩ ᱯᱩᱞᱤᱥ ᱰᱤᱯᱟᱨᱴᱢᱮᱱᱴ ᱦᱚᱲ ᱚᱱᱟ ᱤᱭᱩᱴᱩᱵᱽ ᱵᱟᱞᱟ ᱢᱮᱥᱮᱡᱽ ᱟᱫᱮᱭᱟ ᱠᱚ ᱥᱮ ᱠᱚ ᱪᱤᱠᱟᱹ ᱠᱮᱫᱮᱭᱟ, ᱡᱮ ᱦᱳ, ᱩᱱᱠᱩᱣᱟᱜ ᱠᱟᱛᱷᱟ ᱛᱮ ᱚᱱᱟ ᱤᱭᱩᱴᱩᱵᱽ ᱪᱮᱱᱮᱞ ᱫᱚ ᱱᱤᱛᱚᱜ ᱫᱚ ᱵᱮᱱ ᱩᱛᱟᱹᱨ ᱮᱱᱟ᱾ ᱯᱩᱨᱟᱹ ᱠᱚ ᱵᱮᱱ ᱠᱮᱜᱼᱟ᱾ ᱱᱤᱛᱚᱜ ᱡᱟᱦᱟᱸᱭ ᱦᱚᱸᱭ ᱯᱟᱱᱛᱮᱭᱟᱭ ᱡᱩᱫᱤ ᱤᱭᱩᱴᱩᱵᱽ ᱨᱮ, ᱟᱱᱴᱮᱞᱮᱱᱴᱮᱰ ᱜᱟᱭ, ᱵᱟᱝ ᱦᱤᱡᱩᱜ ᱠᱟᱱᱟ, ᱵᱟᱭ ᱥᱚᱭᱮᱜᱼᱟᱭ᱾ ᱛᱚ ᱠᱟᱛᱷᱟ ᱫᱚ ᱦᱩᱭᱩᱜ ᱠᱟᱱᱟ, ᱦᱩᱰᱤᱧ ᱦᱩᱰᱤᱧ ᱠᱟᱛᱷᱟ ᱠᱷᱚᱡ ᱢᱟᱨᱟᱝ ᱮᱱᱟ, ᱢᱟᱨᱟᱝ ᱠᱷᱚᱡ ᱩᱱᱤ ᱠᱨᱟᱭᱤᱢᱮ ᱠᱚᱨᱟᱣ ᱠᱮᱜᱼᱟᱭ, ᱢᱩᱪᱟᱹᱫ ᱨᱮ ᱱᱤᱛᱚᱜ ᱪᱮᱱᱮᱞ ᱦᱚᱸ ᱵᱚᱱᱫ ᱮᱱᱟ, ᱱᱤᱛᱚᱜ ᱩᱱᱤ ᱡᱮᱞ ᱨᱮ ᱢᱮᱱᱟᱭᱟ᱾ ᱛᱚ ᱱᱤᱛᱚᱜ ᱟᱡᱟᱜ ᱯᱷᱤᱭᱩᱪᱟᱨ ᱠᱟᱛᱷᱟ ᱵᱚᱱ ᱞᱟᱹᱭᱟ᱾ ᱛᱚ ᱱᱤᱛᱚᱜ ᱯᱷᱤᱭᱩᱪᱟᱨ ᱫᱚ ᱦᱩᱭᱩᱜ ᱠᱟᱱᱟ, ᱩᱱᱤ ᱦᱟᱸᱜ ᱡᱮᱞ ᱨᱮ ᱢᱮᱱᱟᱭᱟ, ᱛᱤᱥᱚᱜ ᱵᱮᱞᱮ ᱧᱟᱢᱟᱭ ᱵᱟᱭ ᱧᱟᱢᱟᱭ, ᱚᱱᱟ ᱦᱟᱸᱜ ᱜᱮᱨᱮᱱᱴᱤ ᱵᱟᱹᱱᱩᱜ ᱠᱟᱜᱼᱟ᱾ ᱛᱚ ᱵᱮᱞ ᱧᱟᱢ ᱠᱟᱛᱮᱫ ᱦᱚᱸ ᱡᱩᱫᱤ ᱴᱟᱠᱟ ᱯᱩᱭᱥᱟᱹ ᱠᱷᱚᱨᱚᱪ ᱠᱟᱛᱮᱫ ᱡᱩᱫᱤ ᱦᱟᱸᱜ ᱮ ᱚᱰᱚᱠᱚᱜ ᱠᱟᱱᱟᱭ, ᱡᱩᱫᱤ ᱟᱡᱟᱜ ᱤᱱᱠᱟᱢ ᱥᱳᱨᱥ ᱢᱟ ᱵᱟᱹᱱᱩᱜᱼᱟ, ᱱᱤᱛ ᱢᱟ ᱠᱨᱤᱢᱤᱱᱟᱞ ᱛᱮ ᱪᱟᱞᱟᱜ ᱠᱟᱱᱟᱭ, ᱱᱤᱛ ᱡᱩᱫᱤ ᱟᱨᱦᱚᱸ ᱵᱷᱤᱰᱤᱭᱳᱭ ᱵᱮᱱᱟᱣᱮᱫᱼᱟᱭ, ᱛᱚ ᱚᱱᱟ ᱢᱟ ᱚᱞᱨᱮᱰᱤ ᱯᱩᱞᱤᱥ ᱢᱟᱠᱚ ᱞᱟᱹᱭ ᱠᱟᱣᱫᱮᱭᱟ, ᱱᱚᱣᱟ ᱪᱮᱱᱮᱞ ᱢᱟᱠᱚ ᱵᱚᱱᱫ ᱠᱟᱜ ᱛᱟᱭᱟ᱾ ᱡᱩᱫᱤ ᱟᱡ ᱚᱱᱟ ᱵᱷᱤᱰᱤᱭᱳ ᱠᱚ ᱠᱩᱥᱤ ᱠᱮᱭᱟ ᱡᱚᱛᱚ ᱦᱚᱲ, ᱟᱨ ᱵᱟᱝ ᱚᱱᱟ ᱡᱩᱫᱤ ᱵᱟᱠᱚ ᱠᱚᱢᱯᱞᱮᱱ ᱠᱮᱭᱟ, ᱛᱚᱵᱮ ᱢᱟ ᱪᱮᱱᱮᱞ ᱛᱟᱦᱮᱸ ᱠᱚᱜ ᱜᱮᱭᱟ, ᱪᱮᱱᱮᱞ ᱥᱟᱞᱟᱜ ᱫᱩᱥᱢᱚᱱᱤ ᱵᱟᱹᱱᱩᱜ ᱠᱟᱜᱼᱟ᱾ ᱛᱚ ᱩᱱᱤ ᱡᱩᱫᱤ ᱫᱩᱥᱨᱟᱹ ᱪᱮᱱᱮᱞᱮ ᱠᱷᱩᱞᱟᱹᱣᱮᱫᱼᱟ, ᱦᱚᱲ ᱠᱚ ᱨᱤᱥᱤᱵᱷ ᱠᱮᱭᱟ᱾ ᱛᱚ ᱡᱩᱫᱤ ᱦᱚᱲ ᱠᱚ ᱨᱤᱥᱤᱵᱷᱮ ᱠᱟᱱᱟ, ᱛᱤᱱᱟᱹᱜ ᱜᱟᱱ ᱠᱚ ᱨᱤᱥᱤᱵᱷᱮ ᱠᱟᱱᱟ, ᱡᱚᱛᱚ ᱦᱚᱲ ᱥᱮ ᱠᱚᱢ ᱧᱚᱜ? ᱟᱨ ᱯᱩᱭᱥᱟᱹ ᱚᱱᱠᱟ ᱜᱮ ᱢᱟᱲᱟᱝ ᱞᱮᱠᱟᱭ ᱧᱟᱢ ᱨᱩᱣᱟᱹᱲᱟᱭ ᱛᱚ, ᱢᱟᱱᱮ ᱦᱟᱸᱜ ᱡᱚᱠᱷᱚᱱ ᱦᱟᱸᱜ ᱟᱨ ᱢᱤᱫᱴᱟᱝ ᱪᱮᱱᱮᱞᱮ ᱠᱷᱩᱞᱟᱹᱭᱟᱭ᱾ ᱛᱚ ᱱᱚᱜᱼᱚᱭ ᱢᱟᱱᱮ ᱩᱱᱤᱭᱟᱜ ᱴᱮᱱᱥᱚᱱ ᱱᱩᱱᱟᱹᱜ ᱵᱟᱹᱲᱛᱤᱭᱮᱱᱟ, ᱱᱩᱱᱟᱹᱜ ᱵᱟᱹᱲᱛᱤᱭᱮᱱᱟ, ᱞᱟᱥᱴ ᱨᱮ ᱯᱤᱥᱛᱚᱞ ᱛᱮ ᱩᱱᱤ ᱵᱟᱱᱫᱩᱠ ᱛᱮ ᱯᱷᱟᱭᱨᱤᱝ ᱠᱮᱫᱮᱭᱟᱭ᱾ ᱛᱚ ᱚᱱᱮ ᱚᱱᱟ ᱠᱟᱛᱷᱟ ᱜᱮ ᱞᱟᱹᱭ ᱥᱚᱫᱚᱨ ᱵᱟᱠᱷᱨᱟ ᱱᱚᱣᱟ ᱵᱷᱤᱰᱤᱭᱳ ᱫᱚ ᱵᱮᱱᱟᱣ ᱦᱩᱭᱩᱜ ᱠᱟᱱᱟ᱾ ᱢᱟᱱᱮ ᱨᱟᱹᱜᱤ ᱫᱚᱵᱚᱱ ᱨᱟᱹᱜᱤᱜ ᱠᱟᱱᱟ, ᱠᱷᱟᱹᱯᱟᱹᱨᱤ ᱦᱚᱸᱵᱚᱱ ᱠᱷᱟᱹᱯᱟᱹᱨᱤᱜ ᱠᱟᱱᱟ, ᱟᱹᱛᱩ ᱴᱚᱞᱟ ᱨᱮ ᱵᱚᱭᱦᱟ ᱢᱤᱥᱨᱟ ᱟᱨ ᱵᱟᱝ ᱚᱲᱟᱜ ᱵᱷᱤᱛᱤᱨ ᱨᱮᱦᱚᱸ, ᱵᱚᱝᱥᱚ ᱵᱷᱤᱛᱤᱨ ᱨᱮᱦᱚᱸ ᱜᱚᱴᱟ ᱜᱮᱵᱚᱱ ᱠᱷᱟᱹᱯᱟᱹᱨᱤᱜ ᱠᱟᱱᱟ᱾ ᱢᱮᱱᱠᱷᱟᱱ ᱱᱩᱱᱟᱹᱜ ᱫᱷᱟᱹᱵᱤᱡ ᱫᱚ ᱦᱟᱸᱜ ᱟᱞᱚᱵᱚᱱ ᱥᱮᱱᱚᱜ ᱢᱟ, ᱜᱚᱡ ᱜᱚᱯᱚᱡ ᱫᱷᱟᱹᱵᱤᱡ, ᱢᱟᱱᱮ ᱜᱩᱡᱩᱜ ᱫᱷᱟᱹᱵᱤᱡ᱾ ᱱᱚᱜᱼᱚᱭ ᱡᱮ ᱪᱷᱩᱨᱤ ᱥᱚᱵᱚᱜ ᱮᱭᱟᱭ, ᱠᱩᱴᱟᱹᱢ ᱜᱮᱡᱮᱨ ᱛᱟᱭᱟᱭ ᱵᱚᱦᱚᱜ, ᱯᱤᱥᱛᱚᱞ ᱛᱮ ᱯᱷᱟᱭᱨᱤᱝ ᱮᱭᱟᱭ, ᱱᱚᱜᱼᱚᱭ ᱱᱚᱝᱠᱟᱱ ᱠᱨᱟᱭᱤᱢ ᱫᱚ ᱟᱞᱚᱵᱚᱱ ᱠᱚᱨᱟᱣ ᱢᱟ᱾ ᱦᱟᱱᱟ ᱢᱟ ᱦᱟᱸᱜ ᱨᱟᱹᱜᱤ ᱦᱤᱡᱩᱜ ᱠᱷᱟᱱ ᱢᱟ ᱠᱷᱟᱹᱯᱟᱹᱨᱤ ᱢᱟ ᱦᱩᱭᱩᱜ ᱜᱮᱭᱟ, ᱚᱱᱟ ᱢᱤᱫ ᱨᱚᱠᱚᱢ ᱨᱟᱹᱜᱤ᱾ ᱟᱨ ᱱᱚᱜᱼᱚᱭ ᱡᱮ ᱜᱚᱡ ᱨᱟᱹᱜᱤ ᱚᱠᱟ, ᱚᱱᱟ ᱫᱚ ᱠᱨᱟᱭᱤᱢ᱾ ᱩᱱᱤᱭᱟᱜ ᱢᱟᱭᱤᱱᱰ ᱨᱮ, ᱩᱱᱤᱭᱟᱜ ᱫᱚ ᱢᱤᱫᱴᱟᱝ ᱵᱚᱦᱚᱜ ᱨᱮ ᱢᱤᱫᱴᱟᱝ ᱠᱚᱱᱴᱨᱳᱞ ᱵᱟᱹᱱᱩᱜᱼᱟ, ᱩᱱᱤ ᱫᱚ ᱚᱱᱟ ᱠᱷᱟᱹᱛᱤᱨ ᱢᱚᱨᱰᱚᱨ ᱵᱟᱠᱷᱨᱟᱭ ᱟᱜᱟᱣ ᱦᱮᱡ ᱮᱱᱟᱭ᱾ ᱛᱚ ᱚᱱᱟ ᱠᱚ ᱠᱚᱨᱟᱣ ᱞᱮᱠᱷᱟᱱ ᱫᱚ ᱡᱤᱵᱚᱱ ᱫᱚ ᱯᱩᱨᱟᱹ ᱧᱩᱛᱟᱹᱛ ᱜᱮᱭᱟ, ᱡᱤᱵᱚᱱ ᱫᱚ ᱧᱩᱛᱟᱹᱛ ᱜᱮᱭᱟ᱾ ᱱᱚᱝᱠᱟ ᱡᱮ ᱟᱯᱱᱟᱨ ᱡᱩᱫᱤ ᱡᱟᱦᱟᱱᱟᱜ ᱮᱢ ᱵᱷᱩᱞ ᱠᱮᱜᱼᱟ, ᱡᱩᱫᱤ ᱡᱮᱞ ᱨᱮᱢ ᱛᱟᱦᱮᱸᱭᱮᱱᱟ, ᱛᱚᱵᱮ ᱯᱷᱤᱭᱩᱪᱟᱨ ᱢᱟ ᱢᱩᱪᱟᱹᱫ ᱮᱱᱟ᱾ ᱡᱟᱦᱟᱸ ᱜᱮ ᱤᱭᱩᱴᱩᱵᱽ ᱨᱮ ᱯᱚᱯᱩᱞᱟᱨᱤᱴᱤ ᱛᱟᱦᱮᱸ ᱠᱟᱱᱟ, ᱡᱟᱦᱟᱸ ᱜᱮ ᱯᱩᱭᱥᱟᱹ ᱤᱱᱠᱚᱢ ᱦᱩᱭᱩᱜ ᱠᱟᱱ ᱛᱟᱦᱮᱸᱫ, ᱯᱷᱮᱢᱮᱞᱤ ᱪᱟᱞᱟᱜ ᱠᱟᱱ ᱛᱟᱦᱮᱸᱫ, ᱟᱭᱳᱼᱵᱟᱵᱟ ᱠᱚ ᱪᱟᱞᱟᱜ ᱠᱟᱱ ᱛᱟᱦᱮᱸᱫ, ᱤᱧ ᱦᱚᱸᱧ ᱪᱟᱞᱟᱜ ᱠᱟᱱ ᱛᱟᱦᱮᱸᱫ, ᱵᱤᱱᱫᱟᱥ ᱨᱤᱧ ᱛᱟᱦᱮᱱ ᱠᱟᱱ ᱛᱟᱦᱮᱸᱫᱼᱟ᱾ ᱡᱟᱦᱟᱱᱟᱜ ᱜᱮᱵᱚᱱ ᱠᱟᱹᱢᱤᱭᱮᱫ, ᱠᱷᱟᱹᱞᱤ ᱤᱭᱩᱴᱩᱵᱽ ᱠᱟᱛᱷᱟ ᱫᱚ ᱵᱟᱹᱧ ᱞᱟᱹᱭᱟ, ᱡᱟᱦᱟᱱ ᱠᱷᱮᱛᱨᱚ ᱜᱮ᱾ ᱢᱮᱱᱠᱷᱟᱱ ᱡᱟᱦᱟᱸᱭ ᱥᱟᱞᱟᱜ ᱢᱤᱫ ᱫᱷᱟᱣ ᱵᱚᱱ ᱠᱷᱟᱹᱯᱟᱹᱨᱤᱜ ᱠᱟᱱᱟ, ᱩᱱᱤ ᱜᱩᱡᱩᱜ ᱵᱟᱠᱷᱨᱟ ᱫᱚ ᱟᱞᱚᱵᱚᱱ ᱨᱤᱠᱟᱹᱭ ᱢᱟ᱾ ᱱᱚᱝᱠᱟ ᱨᱚᱯᱚᱲ ᱵᱷᱤᱛᱤᱨ ᱨᱮ, ᱠᱷᱟᱹᱯᱟᱹᱨᱤ ᱵᱷᱤᱛᱤᱨ ᱨᱮ, ᱚᱱᱠᱟ ᱫᱚ ᱴᱷᱤᱠ ᱜᱮᱭᱟ᱾ ᱵᱚᱨᱚᱝ ᱡᱩᱫᱤ ᱵᱚᱱ ᱯᱨᱚᱵᱞᱮᱢᱚᱜ ᱠᱟᱱᱟ, ᱯᱩᱞᱤᱥ ᱴᱷᱮᱡ ᱵᱚᱱ ᱠᱮᱥ ᱫᱟᱲᱮᱭᱟᱜᱼᱟ, ᱚᱱᱠᱟ ᱛᱮᱦᱚᱸ ᱥᱚᱢᱟᱫᱷᱟᱱ ᱦᱩᱭ ᱫᱟᱲᱮᱭᱟᱜᱼᱟ᱾ ᱟᱨ ᱟᱵᱚᱣᱟᱜ ᱠᱟᱞᱪᱟᱨ ᱨᱮᱢᱟ ᱢᱚᱬᱮ ᱢᱟᱯᱟᱧᱡᱤ ᱥᱤᱥᱴᱮᱢ ᱢᱮᱱᱟᱜ ᱠᱟᱜᱼᱟ, ᱩᱱᱠᱩ ᱟᱹᱜᱩ ᱠᱟᱛᱮᱫ ᱵᱚᱱ ᱵᱤᱪᱟᱹᱨ ᱫᱟᱲᱮᱭᱟᱜᱼᱟ᱾ ᱚᱱᱟ ᱠᱚᱛᱮ ᱦᱚᱸ ᱚᱱᱠᱟ ᱥᱤᱥᱴᱮᱢ ᱢᱮᱱᱟᱜ ᱠᱟᱜᱼᱟ, ᱢᱚᱬᱮ ᱢᱟᱯᱟᱧᱡᱤᱭᱟᱜ ᱦᱚᱸᱵᱚᱱ ᱟᱯᱱᱟᱨ ᱫᱟᱲᱮᱭᱟᱜᱼᱟ, ᱯᱩᱞᱤᱥ ᱥᱮᱱ ᱦᱚᱸᱵᱚᱱ ᱪᱟᱞᱟᱣ ᱫᱟᱲᱮᱭᱟᱜᱼᱟ, ᱡᱟᱦᱟᱱᱟᱜ ᱜᱮ ᱢᱤᱫᱴᱟᱝ ᱥᱚᱢᱟᱫᱷᱟᱱ ᱦᱩᱭ ᱫᱟᱲᱮᱭᱟᱜᱼᱟ᱾ ᱢᱮᱱᱠᱷᱟᱱ ᱚᱱᱮ ᱡᱮ ᱠᱨᱟᱭᱤᱢ, ᱜᱩᱡᱩᱜ, ᱜᱚᱡ ᱜᱚᱯᱚᱡ ᱫᱷᱟᱹᱵᱤᱡ ᱫᱚ ᱵᱟᱝ᱾ ᱤᱧ ᱫᱚ ᱚᱱᱟ ᱥᱟᱡᱮᱥᱚᱱᱤᱧ ᱮᱢᱮᱜᱼᱟ ᱡᱮ ᱜᱚᱡ ᱜᱚᱯᱚᱡ ᱫᱷᱟᱹᱵᱤᱡ ᱫᱚ ᱵᱟᱝ, ᱚᱱᱠᱟ ᱠᱷᱟᱱ ᱫᱚ ᱯᱩᱨᱟᱹ ᱯᱷᱤᱭᱩᱪᱟᱨ ᱧᱩᱛᱟᱹᱛ ᱩᱛᱟᱹᱨᱚᱜᱼᱟ᱾ ᱛᱚ ᱵᱟᱲᱟᱭ ᱠᱮᱫ ᱛᱟᱵᱚᱱᱟᱯᱮ, ᱴᱮᱱᱥᱚᱱ ᱵᱟᱹᱲᱛᱤᱜ ᱠᱷᱟᱱ ᱫᱚ ᱢᱟᱹᱱᱢᱤᱭᱟᱜ ᱡᱤᱵᱚᱱ ᱨᱮ ᱡᱩᱫᱤ ᱵᱚᱦᱚᱜ ᱨᱮ ᱴᱮᱱᱥᱚᱱ ᱵᱟᱹᱲᱛᱤᱜ ᱠᱟᱱᱟ, ᱵᱟᱹᱲᱛᱤ ᱞᱮᱠᱷᱟᱱ ᱟᱭᱢᱟ ᱜᱟᱱ ᱮᱢᱟᱱ ᱛᱮᱢᱟᱱ ᱠᱟᱹᱢᱤ ᱠᱚᱨᱟᱣᱟᱭ, ᱢᱮᱱᱫᱚ ᱵᱷᱩᱞ ᱵᱷᱚᱴᱠᱟ ᱠᱟᱹᱢᱤ ᱠᱚᱨᱟᱣᱟᱭ, ᱡᱟᱦᱟᱸ ᱠᱤ ᱟᱡ ᱟᱜᱟᱢ ᱫᱤᱱ ᱨᱮ ᱧᱩᱛᱟᱹᱛ ᱰᱟᱦᱟᱨ ᱛᱮ ᱤᱫᱤᱭᱮᱭᱟ, ᱟᱡᱟᱜ ᱟᱜᱟᱢ ᱱᱟᱜᱟᱢ ᱡᱷᱚᱛᱚ ᱧᱩᱛᱟᱹᱛ ᱪᱟᱵᱟᱜᱼᱟ᱾ ᱱᱚᱣᱟ ᱠᱟᱛᱷᱟ ᱜᱤᱧ ᱞᱟᱹᱭ ᱥᱚᱫᱚᱨᱟᱫ ᱯᱮ ᱛᱟᱵᱚᱱᱟ᱾ ᱴᱷᱤᱠ ᱜᱮᱭᱟ, ᱛᱚᱵᱮ ᱥᱟᱱᱟᱢ ᱠᱚ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ, ᱟᱨ ᱢᱤᱫ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾